ᱥᱟᱱᱟᱢ ᱠᱚ ᱥᱟᱹᱜᱩᱱ ᱥᱮᱛᱟᱜ ᱟᱨ ᱥᱟᱹᱜᱩᱱ ᱡᱚᱦᱟᱨ᱾ ᱛᱚ ᱛᱤᱦᱤᱧᱟᱜ ᱵᱷᱤᱰᱤᱭᱳ ᱫᱚ ᱡᱚᱛᱚ ᱦᱚᱲ ᱞᱟᱹᱜᱤᱫ ᱫᱚ ᱵᱟᱝ ᱠᱟᱱᱟ᱾ ᱛᱤᱦᱤᱧᱟᱜ ᱵᱷᱤᱰᱤᱭᱳ ᱫᱚ ᱡᱟᱦᱟᱸᱭ ᱵᱟᱹᱦᱩ ᱠᱩᱲᱤ ᱱᱤᱡᱮᱨᱤᱡ ᱡᱟᱶᱟᱭ ᱥᱮ ᱜᱤᱫᱽᱨᱟᱹᱣᱟᱜ ᱢᱟᱭᱟ ᱦᱤᱲᱤᱧ ᱠᱟᱛᱮ, ᱡᱟᱶᱟᱭ ᱚᱲᱟᱜ ᱵᱟᱹᱜᱤ ᱠᱟᱛᱮ ᱪᱷᱟᱹᱛᱤᱠ ᱥᱮ ᱮᱴᱟᱜ ᱡᱟᱹᱛᱤ ᱨᱮᱠᱚ ᱡᱟᱶᱟᱭᱚᱜ ᱠᱟᱱᱟ᱾ ᱢᱟᱱᱮ ᱫᱚ ᱦᱩᱭᱩᱜ ᱠᱟᱱᱟ ᱮᱴᱟᱜ ᱡᱟᱹᱛᱤ ᱨᱮᱱ ᱠᱚᱲᱟᱣᱟᱜ ᱛᱤ ᱥᱟᱵ ᱠᱟᱛᱮ ᱠᱚ ᱟᱺᱜᱤᱨᱚᱜ ᱠᱟᱱᱟ᱾ ᱛᱚ ᱪᱚᱞᱚ ᱛᱚᱵᱮ ᱚᱱᱟ ᱵᱷᱤᱰᱤᱭᱳ ᱜᱮ ᱢᱤᱫ ᱡᱷᱟᱞᱟᱠ ᱵᱚᱱ ᱧᱮᱞ ᱞᱮᱜᱮ, ᱛᱟᱨᱯᱚᱨᱮ ᱦᱤᱡᱩᱜ ᱠᱟᱹᱱᱟᱹᱧ ᱟᱯᱮ ᱠᱚ ᱥᱟᱢᱟᱝ ᱨᱮ᱾ ᱤᱧ ᱫᱚ ᱵᱟᱹᱧ ᱦᱟᱛᱟᱣ ᱮᱫᱟ, ᱫᱤᱠᱩ ᱨᱮ ᱪᱟᱞᱟᱣ ᱠᱟᱱᱟ ᱡᱚᱠᱷᱚᱱ, ᱤᱧ ᱫᱚ ᱵᱟᱹᱧ ᱟᱯᱱᱟᱨ ᱨᱩᱣᱟᱹᱲ ᱜᱮᱭᱟ᱾ ᱵᱟᱢ ᱟᱯᱱᱟᱨ ᱛᱚ? ᱵᱟᱝ᱾ ᱟᱫᱚ ᱩᱱᱤ ᱡᱮᱦᱮᱛᱩ ᱵᱚᱰᱤ ᱥᱮᱭᱟᱜ ᱠᱟᱱ ᱛᱟᱵᱚᱱᱟ, ᱡᱩᱫᱤ ᱵᱚᱰᱤ ᱥᱮᱭᱟᱜ ᱠᱟᱱ ᱛᱟᱵᱚᱱᱟ, ᱡᱩᱫᱤ ᱵᱤᱴᱤ ᱱᱚᱰᱮ ᱟᱯᱮ ᱟᱹᱛᱩ ᱞᱤᱧ ᱦᱮᱡ ᱟᱠᱟᱱᱟ, ᱦᱮᱸ, ᱪᱮᱫ ᱠᱚ ᱢᱮᱛᱟᱜ ᱱᱤᱭᱟᱹ? ᱴᱮᱝᱠᱤ ᱴᱚᱞᱟ᱾ ᱴᱮᱝᱠᱤ ᱴᱚᱞᱟ᱾ ᱢᱮᱱᱫᱟᱹᱧ ᱡᱟᱦᱟᱸᱭ ᱦᱟᱥᱯᱟᱛᱟᱞ ᱨᱮ ᱜᱚᱛᱚ ᱟᱠᱟᱱ ᱩᱱᱤ ᱫᱚ ᱚᱠᱚᱭ ᱛᱟᱦᱮᱸ ᱞᱮᱱᱟ? ᱤᱧ ᱜᱚᱜᱚ᱾ ᱚ, ᱟᱫᱚ ᱟᱢ ᱜᱚ ᱫᱚ ᱱᱤᱛᱚᱜ ᱚᱠᱟᱨᱮ ᱢᱮᱱᱟᱭᱟ? ᱵᱟᱹᱧ ᱵᱟᱲᱟᱭᱟ ᱚᱱᱟ ᱫᱚ᱾ ᱚ, ᱟᱫᱚ ᱱᱤᱛᱚᱜ ᱟᱢ ᱵᱟᱵᱟ ᱥᱮᱸᱫᱽᱨᱟ ᱞᱤᱧ ᱦᱮᱡ ᱟᱠᱟᱱᱟ, ᱟᱢ ᱵᱟᱵᱟ ᱫᱚ ᱚᱠᱟᱨᱮ ᱢᱮᱱᱟᱭᱟ? ᱤᱧ ᱵᱟᱵᱟ ᱫᱚ ᱵᱟᱜᱟᱱ ᱯᱟᱲᱟ ᱪᱟᱞᱟᱣ ᱠᱟᱱᱟ᱾ ᱚ, ᱟᱢ ᱵᱟᱵᱟ ᱫᱚ ᱵᱟᱭ ᱵᱟᱲᱟᱭᱟ ᱡᱮ ᱱᱚᱝᱠᱟ ᱱᱚᱝᱠᱟ ᱜᱚᱜᱚᱭ ᱱᱚᱝᱠᱟ ᱟᱠᱟᱱᱟ? ᱵᱟᱲᱟᱭ ᱜᱮᱭᱟ᱾ ᱪᱚᱞᱚ ᱛᱚᱵᱮ ᱚᱱᱟ ᱵᱷᱤᱰᱤᱭᱳ ᱯᱮ ᱧᱮᱞ ᱠᱮᱫ ᱛᱟᱵᱚᱱᱟ ᱟᱨ ᱧᱮᱞ ᱠᱟᱛᱮ ᱜᱮᱯᱮ ᱵᱩᱡᱷᱟᱹᱣ ᱫᱟᱲᱮᱭᱟᱫᱟ ᱤᱧ ᱪᱮᱫ ᱠᱟᱛᱷᱟ ᱠᱚ ᱞᱟᱹᱞᱟᱹᱭ ᱞᱟᱹᱜᱤᱫ ᱤᱧ ᱦᱮᱡ ᱟᱠᱟᱱᱟ᱾ ᱛᱚ ᱱᱩᱭ ᱡᱟᱦᱟᱸᱭ ᱵᱤᱴᱤ ᱜᱤᱫᱽᱨᱟᱹ ᱤᱱᱴᱟᱨᱵᱷᱤᱭᱩᱭ ᱮᱢ ᱠᱮᱜᱼᱟ, ᱩᱱᱤ ᱨᱮᱱ ᱟᱡ ᱜᱚ ᱫᱚ ᱪᱷᱟᱹᱛᱤᱠ ᱠᱚᱲᱟ ᱥᱮ ᱫᱤᱠᱩ ᱠᱚᱲᱟ ᱴᱷᱮᱱᱮ ᱡᱟᱶᱟᱭ ᱞᱮᱱᱟ᱾ ᱟᱡ ᱨᱮᱱ ᱡᱟᱶᱟᱭ ᱵᱟᱹᱜᱤ ᱠᱟᱛᱮ, ᱜᱤᱫᱽᱨᱟᱹᱣᱟᱜ ᱢᱟᱭᱟ ᱦᱤᱲᱤᱧ ᱠᱟᱛᱮ, ᱥᱮ ᱡᱟᱶᱟᱭ ᱚᱲᱟᱜ ᱵᱟᱹᱜᱤ ᱠᱟᱛᱮ ᱫᱤᱠᱩ ᱠᱚᱲᱟᱣᱟᱜ ᱛᱤ ᱥᱟᱵ ᱠᱟᱛᱮ ᱫᱤᱠᱩ ᱠᱚᱲᱟ ᱴᱷᱮᱱᱮ ᱡᱟᱶᱟᱭ ᱞᱮᱱᱟ᱾ ᱮᱱᱠᱷᱟᱱ ᱫᱤᱠᱩ ᱠᱚᱲᱟ ᱟᱨ ᱱᱩᱭ ᱵᱟᱹᱦᱩ ᱠᱩᱲᱤᱭᱟᱜ ᱛᱟᱞᱟᱨᱮ ᱮᱴᱠᱮᱴᱚᱬᱮ, ᱢᱟᱱᱮ ᱛᱟᱞᱟᱨᱮ ᱫᱮᱣᱟᱞ ᱞᱮᱠᱟ ᱨᱟᱠᱟᱵ ᱮᱱ ᱠᱷᱟᱹᱛᱤᱨ ᱡᱟᱦᱟᱸ ᱥᱮᱱ ᱜᱮ ᱦᱟᱸᱜ ᱡᱟᱸᱜᱟᱭ ᱞᱟᱦᱟ ᱠᱮᱜᱼᱟ, ᱚᱱᱛᱮ ᱜᱮ ᱡᱚᱛᱚ ᱥᱮᱱᱟᱜ ᱰᱟᱦᱟᱨ ᱠᱮᱪᱮᱫ ᱜᱮ ᱧᱮᱞ ᱧᱟᱢ ᱠᱮᱜᱼᱟ᱾ ᱢᱟᱱᱮ ᱫᱚ ᱦᱩᱭᱩᱜ ᱠᱟᱱᱟ, ᱡᱚᱠᱷᱚᱱ ᱜᱮ ᱩᱱᱤ ᱫᱤᱠᱩ ᱠᱚᱲᱟ ᱥᱟᱶ ᱮᱴᱠᱮᱴᱚᱬᱮ ᱥᱤᱨᱡᱟᱹᱣ ᱮᱱ ᱛᱟᱭᱟ ᱥᱮ ᱡᱷᱟᱢᱮᱞᱟ ᱥᱤᱨᱡᱟᱹᱣ ᱮᱱ ᱛᱟᱭᱟ, ᱛᱚᱠᱷᱚᱱ ᱱᱟᱭ ᱨᱩᱣᱟᱹᱲ ᱦᱮᱡ ᱫᱟᱲᱮᱭᱟᱜ ᱠᱟᱱᱟ ᱟᱡ ᱨᱮᱱ ᱡᱟᱶᱟᱭ ᱴᱷᱮᱱ ᱥᱮ ᱜᱤᱫᱽᱨᱟᱹ ᱴᱷᱮᱱ, ᱱᱟᱭ ᱥᱮᱱ ᱫᱟᱲᱮᱭᱟᱜ ᱠᱟᱱᱟ ᱜᱚ ᱵᱟᱵᱟ ᱚᱲᱟᱜ ᱥᱮ ᱟᱡ ᱨᱮᱱ ᱟᱯᱟᱵᱟᱨᱮ ᱴᱷᱮᱱ᱾ ᱛᱟᱦᱞᱮ ᱱᱚᱰᱮ ᱜᱮᱵᱚᱱ ᱵᱩᱡᱷᱟᱹᱣ ᱫᱟᱲᱮᱭᱟᱜ ᱠᱟᱱᱟ, ᱢᱤᱫᱴᱟᱝ ᱵᱟᱹᱦᱩ ᱠᱩᱲᱤ ᱥᱮ ᱠᱩᱲᱤ ᱜᱤᱫᱽᱨᱟᱹ ᱡᱮ ᱥᱟᱱᱛᱟᱲ ᱥᱚᱢᱟᱡᱽ ᱠᱷᱚᱱ ᱵᱟᱦᱮᱨ ᱞᱮᱱᱠᱷᱟᱱ ᱫᱟᱨᱮ ᱩᱢᱩᱞ ᱦᱚᱸ ᱟᱢ ᱴᱷᱮᱱ ᱠᱷᱚᱱ ᱥᱟᱦᱟᱜᱼᱟ᱾ ᱡᱟᱦᱟᱸ ᱫᱚᱠᱚ ᱢᱮᱱᱟ, ᱜᱚ ᱵᱟᱵᱟ ᱚᱲᱟᱜ ᱠᱷᱚᱱ ᱦᱚᱸ, ᱟᱯᱟ ᱵᱟᱨᱮᱭᱟᱜ ᱫᱩᱞᱟᱹᱲ ᱠᱷᱚᱱ ᱦᱚᱸ ᱪᱷᱟᱛᱟ ᱫᱟᱨᱮ ᱩᱢᱩᱞ ᱥᱮ ᱪᱷᱟᱛᱟ ᱫᱟᱨᱮᱭᱟᱜ ᱫᱩᱞᱟᱹᱲ ᱫᱚ ᱟᱹᱰᱤ ᱜᱮ ᱜᱚᱢᱮᱲ ᱜᱮᱭᱟ᱾ ᱪᱷᱟᱛᱟ ᱫᱟᱨᱮᱭᱟᱜ ᱜᱩᱢᱮᱲ ᱩᱢᱩᱞ ᱜᱮ ᱱᱩᱭ ᱵᱟᱭ ᱵᱩᱡᱷᱟᱹᱣ ᱫᱟᱲᱮ ᱟᱠᱟᱫ ᱛᱮ ᱪᱷᱟᱹᱛᱤᱠ ᱠᱚᱲᱟᱣᱟᱜ ᱴᱟᱠᱟ ᱧᱮᱞ ᱠᱟᱛᱮ, ᱪᱷᱟᱹᱛᱤᱠ ᱠᱚᱲᱟᱣᱟᱜ ᱴᱟᱠᱟ ᱛᱮ ᱞᱳᱵᱷ ᱠᱟᱛᱮ ᱱᱩᱭ ᱫᱚ ᱪᱷᱟᱹᱛᱤᱠ ᱠᱚᱲᱟᱣᱟᱜ ᱥᱮ ᱫᱤᱠᱩ ᱠᱚᱲᱟᱣᱟᱜ ᱛᱤ ᱥᱟᱵ ᱠᱟᱛᱮ ᱡᱟᱶᱟᱭ ᱚᱲᱟᱜ ᱠᱷᱚᱱᱮ ᱵᱟᱦᱮᱨ ᱮᱱᱟ᱾ ᱛᱚ ᱱᱚᱰᱮ ᱜᱮᱵᱚᱱ ᱵᱩᱡᱷᱟᱹᱣ ᱫᱟᱲᱮᱭᱟᱜ ᱠᱟᱱᱟ, ᱢᱤᱫᱴᱟᱝ ᱵᱟᱹᱦᱩ ᱠᱩᱲᱤ ᱡᱩᱫᱤ ᱜᱤᱫᱽᱨᱟᱹᱣᱟᱜ ᱢᱟᱭᱟ ᱦᱤᱲᱤᱧ ᱠᱟᱛᱮ, ᱜᱤᱫᱽᱨᱟᱹ ᱵᱟᱝ ᱩᱭᱦᱟᱹᱨ ᱠᱟᱛᱮ ᱮᱴᱟᱜ ᱡᱟᱹᱛᱤ ᱨᱮᱭ ᱪᱟᱞᱟᱣ ᱫᱟᱲᱮᱭᱟᱜᱼᱟ, ᱛᱟᱦᱞᱮ ᱩᱱᱤ ᱫᱚ ᱮᱸᱜᱟᱛ ᱧᱩᱛᱩᱢ ᱛᱮᱦᱚᱸ ᱠᱚᱞᱚᱝᱠᱚ ᱠᱟᱱᱟᱭ᱾ ᱡᱟᱦᱟᱸ ᱫᱚᱠᱚ ᱢᱮᱱᱟ ᱡᱮ ᱡᱮᱢᱚᱱ ᱠᱚᱨᱢᱚ ᱛᱮᱢᱚᱱ ᱯᱷᱚᱞ᱾ ᱟᱵᱚᱣᱟᱜ ᱥᱟᱱᱛᱟᱲ ᱥᱚᱢᱟᱡᱽ ᱫᱚ ᱛᱤᱱᱟᱹᱜ ᱨᱤᱞᱟᱹᱢᱟᱞᱟᱣᱟ, ᱫᱤᱠᱩ ᱥᱚᱢᱟᱡᱽ ᱠᱷᱚᱱ ᱫᱚ ᱟᱵᱚᱣᱟᱜ ᱥᱟᱱᱛᱟᱲ ᱥᱚᱢᱟᱡᱽ ᱨᱮᱱᱟᱜ ᱫᱚ ᱨᱤᱛᱤ ᱨᱮᱣᱟᱡᱽ ᱟᱹᱰᱤᱜᱟᱱ ᱵᱷᱮᱜᱟᱨ ᱜᱮᱭᱟ᱾ ᱛᱮ ᱤᱧᱤᱧ ᱞᱟᱹᱭᱮᱜᱼᱟ, ᱨᱤᱞᱟᱹᱢᱟᱞᱟ ᱥᱟᱱᱛᱟᱲ ᱥᱚᱢᱟᱡᱽ ᱵᱟᱹᱜᱤ ᱠᱟᱛᱮ, ᱱᱤᱡᱮᱨ ᱡᱟᱶᱟᱭ ᱵᱟᱹᱜᱤ ᱠᱟᱛᱮ, ᱱᱤᱡᱮᱨ ᱜᱤᱫᱽᱨᱟᱹᱣᱟᱜ ᱢᱟᱭᱟ ᱦᱤᱲᱤᱧ ᱠᱟᱛᱮ ᱡᱟᱦᱟᱸᱭ ᱵᱟᱹᱦᱩ ᱠᱩᱲᱤ ᱡᱟᱶᱟᱭ ᱚᱲᱟᱜ ᱨᱮᱱᱟᱜ ᱪᱮᱣᱠᱟᱴᱷᱟᱭ ᱯᱟᱨᱚᱢᱟ, ᱩᱱᱤ ᱫᱚ ᱡᱚᱛᱚ ᱥᱮᱱᱟᱜ ᱨᱟᱥᱛᱟ ᱜᱮ ᱥᱮ ᱡᱚᱛᱚ ᱥᱮᱱᱟᱜ ᱰᱟᱦᱟᱨ ᱜᱮ ᱠᱮᱪᱮᱫᱚᱜ ᱛᱟᱭᱟ ᱥᱮ ᱧᱩᱛᱟᱹᱛ ᱜᱮ ᱧᱮᱞ ᱧᱟᱢᱟ᱾ ᱡᱚᱠᱷᱚᱱ ᱫᱤᱠᱩ ᱠᱚᱲᱟ ᱥᱟᱶ ᱮᱴᱠᱮᱴᱚᱬᱮ ᱦᱩᱭᱩᱜᱼᱟ ᱥᱮ ᱮᱴᱠᱮᱴᱚᱬᱮ ᱨᱟᱠᱟᱵ ᱮᱱ ᱛᱟᱹᱠᱤᱱᱟ, ᱮᱸᱰᱮᱠᱷᱟᱱ ᱱᱟ ᱩᱱᱤ ᱫᱚᱭ ᱪᱟᱞᱟᱣ ᱫᱟᱲᱮᱭᱟᱜ ᱠᱟᱱᱟ ᱟᱭᱳᱼᱵᱟᱵᱟ ᱚᱲᱟᱜ, ᱱᱟᱭ ᱨᱩᱣᱟᱹᱲ ᱦᱮᱡ ᱫᱟᱲᱮᱭᱟᱜ ᱠᱟᱱᱟ ᱡᱟᱶᱟᱭ ᱚᱲᱟᱜ, ᱱᱟᱭ ᱥᱮᱱ ᱫᱟᱲᱮᱭᱟᱜ ᱠᱟᱱᱟ ᱯᱮᱲᱟ ᱯᱚᱨᱤᱵᱟᱨ ᱚᱲᱟᱜ, ᱱᱟ ᱟᱡ ᱛᱟᱦᱮᱸ ᱞᱟᱹᱜᱤᱫ ᱫᱟᱨᱮ ᱩᱢᱩᱞ ᱡᱩᱴᱟᱹᱣᱟᱭ ᱠᱟᱱᱟ᱾ ᱛᱟᱦᱞᱮ ᱱᱚᱰᱮ ᱜᱮᱵᱚᱱ ᱵᱩᱡᱷᱟᱹᱣ ᱫᱟᱲᱮᱭᱟᱜ ᱠᱟᱱᱟ ᱡᱮ ᱡᱟᱶᱟᱭ ᱚᱲᱟᱜ ᱨᱮᱱᱟᱜ ᱫᱟᱠᱟ ᱟᱨ ᱱᱤᱡᱮᱨ ᱡᱟᱶᱟᱭᱟᱜ ᱦᱚᱨᱟᱥᱤ ᱥᱤᱸᱫᱩᱨ ᱟᱨ ᱛᱤ ᱨᱮᱱᱟᱜ ᱢᱮᱲᱦᱮᱫ ᱥᱟᱠᱟᱢ ᱨᱮᱱᱟᱜ ᱛᱤᱱᱟᱹᱜ ᱜᱟᱱ ᱫᱟᱢ ᱢᱮᱱᱟᱜᱼᱟ ᱢᱤᱫᱴᱟᱝ ᱵᱟᱹᱦᱩ ᱠᱩᱲᱤ ᱴᱷᱮᱱ᱾ ᱢᱮᱱᱠᱷᱟᱱ ᱠᱤᱪᱷᱩ ᱠᱤᱪᱷᱩ ᱵᱟᱹᱦᱩ ᱠᱩᱲᱤ ᱱᱚᱝᱠᱟ ᱢᱮᱱᱟᱜ ᱠᱚᱣᱟ, ᱡᱟᱦᱟᱸ ᱫᱚ ᱢᱚᱞᱚᱝ ᱥᱤᱸᱫᱩᱨ ᱟᱨ ᱛᱤ ᱨᱮᱱᱟᱜ ᱢᱮᱲᱦᱮᱫ ᱥᱟᱠᱟᱢ ᱟᱨ ᱡᱟᱶᱟᱭ ᱚᱲᱟᱜ ᱨᱮᱱᱟᱜ ᱫᱟᱠᱟ ᱡᱚᱢ ᱛᱮᱦᱚᱸ ᱠᱚ ᱞᱟᱸᱜᱟᱜ ᱠᱟᱱᱟ᱾ ᱟᱨ ᱢᱚᱞᱚᱝ ᱥᱤᱸᱫᱩᱨ ᱥᱮ ᱢᱮᱲᱦᱮᱫ ᱥᱟᱠᱟᱢ ᱦᱚᱸ ᱟᱠᱚᱣᱟᱜ ᱱᱤᱡᱮᱨ ᱛᱤ ᱛᱮᱠᱚ ᱴᱷᱮᱞᱟᱣ ᱥᱟᱦᱟ ᱠᱟᱜ ᱠᱟᱱᱟ᱾ ᱱᱚᱜᱼᱚᱭ ᱡᱮ ᱱᱩᱭ ᱵᱟᱹᱦᱩ ᱠᱩᱲᱤ ᱥᱮ ᱱᱩᱭ ᱜᱤᱫᱽᱨᱟᱹ ᱨᱮᱱ ᱟᱡ ᱮᱸᱜᱟᱛ ᱡᱮ ᱥᱩᱠ ᱡᱚᱢ ᱢᱮᱱᱛᱮ ᱪᱷᱟᱹᱛᱤᱠ ᱠᱚᱲᱟ ᱥᱮ ᱫᱤᱠᱩ ᱠᱚᱲᱟ ᱥᱚᱸᱜᱮ ᱮ ᱟᱺᱜᱤᱨ ᱮᱱᱟ᱾ ᱟᱡ ᱫᱚᱭ ᱢᱚᱱᱮ ᱞᱮᱫᱟᱭ ᱡᱮ ᱦᱚᱨᱚᱜ ᱵᱟᱸᱫᱮ, ᱴᱟᱠᱟ ᱯᱚᱭᱥᱟ, ᱫᱟᱞᱟᱱ ᱵᱤᱞᱰᱤᱝ ᱪᱮᱛᱟᱱ ᱨᱮᱭ ᱛᱟᱦᱮᱱᱟᱭ, ᱢᱮᱱᱠᱷᱟᱱ ᱠᱩᱠᱢᱩ ᱫᱚ ᱠᱩᱠᱢᱩ ᱟᱠᱟᱨ ᱨᱮᱜᱮ ᱛᱟᱦᱮᱸᱭᱮᱱ ᱛᱟᱭᱟ, ᱵᱚᱨᱚᱝ ᱟᱭᱟᱜ ᱠᱩᱠᱢᱩ ᱫᱚ ᱟᱭᱟᱜ ᱡᱤᱣᱤ ᱱᱟᱥᱟᱣ ᱠᱮᱫ ᱛᱟᱭᱟ᱾ ᱛᱚ ᱤᱧᱤᱧ ᱢᱮᱱᱟ, ᱱᱚᱝᱠᱟ ᱡᱟᱦᱟᱸᱭ ᱵᱟᱹᱦᱩ ᱠᱩᱲᱤ ᱥᱮ ᱠᱩᱲᱤ ᱦᱚᱯᱚᱱ ᱢᱮᱱᱟᱜ ᱯᱮᱭᱟ, ᱱᱤᱡᱮᱨ ᱡᱟᱶᱟᱭ ᱵᱟᱹᱜᱤ ᱠᱟᱛᱮ, ᱱᱤᱡᱮᱨ ᱡᱟᱶᱟᱭ ᱚᱲᱟᱜ ᱦᱤᱲᱤᱧ ᱠᱟᱛᱮ, ᱱᱤᱡᱮᱨ ᱜᱤᱫᱽᱨᱟᱹᱣᱟᱜ ᱢᱟᱭᱟ ᱛᱚᱯᱟᱜ ᱠᱟᱛᱮ ᱡᱟᱦᱟᱸᱭ ᱪᱷᱟᱹᱛᱤᱠ ᱴᱷᱮᱱ ᱥᱮ ᱮᱴᱟᱜ ᱡᱟᱹᱛᱤ ᱨᱮᱱ ᱠᱚᱲᱟ ᱴᱷᱮᱱ ᱯᱮ ᱪᱟᱞᱟᱣ ᱞᱟᱹᱜᱤᱫᱚᱜ ᱠᱟᱱᱟ, ᱩᱱᱠᱩᱣᱟᱜ ᱢᱚᱞᱚᱝ ᱨᱮᱫᱚ ᱱᱚᱝᱠᱟ ᱜᱮ ᱚᱞ ᱛᱟᱦᱮᱱ ᱜᱮᱭᱟ᱾ ᱪᱮᱫᱟᱜ ᱥᱮ ᱡᱚᱠᱷᱚᱱ ᱜᱮ ᱦᱟᱸᱜ ᱩᱱᱤ ᱫᱤᱠᱩ ᱠᱚᱲᱟ ᱥᱟᱶ ᱠᱟᱛᱷᱟ ᱟᱢᱟᱜ ᱵᱟᱝ ᱮᱰᱡᱟᱥᱴᱚᱜ ᱛᱟᱢᱟ, ᱛᱚᱠᱷᱚᱱ ᱜᱮ ᱦᱟᱸᱜ ᱡᱚᱛᱚ ᱥᱮᱫ ᱨᱟᱥᱛᱟ ᱵᱟᱹᱭ ᱵᱟᱹᱭ ᱛᱮ ᱟᱢ ᱧᱩᱛᱟᱹᱛ ᱜᱮᱢ ᱧᱮᱞ ᱧᱟᱢᱟ, ᱥᱮ ᱨᱟᱥᱛᱟ ᱦᱚᱸ ᱠᱮᱪᱮᱫᱚᱜ ᱛᱟᱢᱟ᱾ ᱛᱟᱦᱞᱮ ᱛᱚᱠᱷᱚᱱ ᱪᱮᱫ ᱮᱢ ᱪᱤᱱᱛᱟᱹᱭᱟ ᱡᱮ ᱪᱮᱫᱟᱜ ᱟᱢ ᱚᱱᱟ ᱡᱟᱶᱟᱭ ᱚᱲᱟᱜ ᱠᱷᱚᱱ ᱥᱮ ᱩᱱᱤ ᱡᱟᱶᱟᱭ ᱴᱷᱮᱱ ᱠᱷᱚᱱ ᱟᱢᱮᱢ ᱵᱟᱦᱮᱨᱮᱱᱟ? ᱛᱚᱠᱷᱚᱱ ᱜᱮ ᱦᱟᱸᱜ ᱟᱢ ᱩᱱᱤ ᱜᱤᱫᱽᱨᱟᱹᱢ ᱩᱭᱦᱟᱹᱨᱮᱭᱟ ᱡᱮ ᱜᱤᱫᱽᱨᱟᱹᱣᱟᱜ ᱢᱟᱭᱟ ᱦᱤᱲᱤᱧ ᱠᱟᱛᱮ ᱪᱤᱠᱟᱹᱛᱮ ᱟᱢ ᱚᱱᱟ ᱚᱲᱟᱜ ᱠᱷᱚᱱᱮᱢ ᱩᱰᱩᱝ ᱮᱱᱟ᱾ ᱛᱚᱠᱷᱚᱱ ᱫᱚ ᱟᱹᱰᱤ ᱜᱟᱱ ᱥᱚᱢᱚᱭ ᱦᱟᱸᱜ ᱯᱟᱨᱚᱢ ᱟᱠᱟᱱᱟ᱾ ᱛᱚᱠᱷᱚᱱ ᱫᱚ ᱟᱢᱟᱜ ᱡᱤᱣᱤ ᱱᱟᱥᱟᱣ ᱪᱷᱟᱲᱟ ᱪᱮᱫ ᱨᱟᱥᱛᱟ ᱜᱮ ᱦᱟᱸᱜ ᱟᱫᱚ ᱵᱟᱢ ᱧᱮᱞ ᱧᱟᱢᱟ᱾ ᱟᱨ ᱱᱚᱰᱮ ᱦᱚᱸ ᱟᱢᱟᱜ ᱟᱺᱜᱤᱵᱷᱟᱨ ᱦᱟᱸᱜ ᱵᱟᱝ ᱠᱚ ᱦᱟᱛᱟᱣ ᱛᱟᱢᱟ ᱥᱮ ᱟᱢᱟᱜ ᱠᱷᱚᱡᱽ ᱛᱚᱞᱟᱥ ᱵᱟᱝ ᱠᱚ ᱦᱟᱛᱟᱣ ᱛᱟᱢᱟ, ᱟᱢ ᱪᱮᱫ ᱞᱮᱠᱟ ᱢᱮᱱᱟᱜ ᱢᱮᱭᱟ ᱡᱟᱶᱟᱭ ᱚᱲᱟᱜ ᱨᱮ ᱥᱮ ᱜᱚ ᱵᱟᱵᱟ ᱚᱲᱟᱜ ᱨᱮᱱ ᱦᱚᱲ᱾ ᱛᱟᱦᱞᱮ ᱱᱩᱭ ᱵᱟᱹᱦᱩ ᱠᱩᱲᱤ ᱱᱤᱝᱠᱟᱹ ᱦᱩᱭᱩᱜ ᱠᱟᱱᱟ, ᱡᱚᱛᱚ ᱥᱮᱱᱟᱜ ᱨᱟᱥᱛᱟ ᱵᱚᱱᱫᱚᱭᱮᱱ ᱛᱟᱭ ᱛᱮ ᱟᱭᱟᱜ ᱡᱤᱣᱤᱭ ᱱᱟᱥᱟᱣ ᱠᱮᱫᱟ᱾ ᱢᱮᱱᱠᱷᱟᱱ ᱢᱩᱪᱟᱹᱫ ᱵᱮᱲᱟ ᱨᱮᱦᱚᱸ ᱟᱡ ᱨᱮᱱ ᱡᱟᱶᱟᱭ ᱚᱲᱟᱜ ᱨᱮᱱ ᱦᱚᱲ, ᱟᱡ ᱨᱮᱱ ᱡᱟᱶᱟᱭ ᱥᱮ ᱟᱡ ᱨᱮᱱ ᱜᱤᱫᱽᱨᱟᱹ ᱱᱩᱭᱟᱜ ᱜᱚᱡ ᱦᱚᱲᱢᱚ ᱦᱟᱛᱟᱣ ᱞᱟᱹᱜᱤᱫ ᱦᱚᱸ ᱵᱟᱝ ᱠᱚ ᱨᱮᱵᱮᱱ ᱠᱟᱱᱟ᱾ ᱥᱮ ᱜᱚ ᱵᱟᱵᱟ ᱚᱲᱟᱜ ᱨᱮᱱ ᱦᱚᱲ ᱥᱮ ᱜᱚ ᱵᱟᱵᱟ ᱥᱮ ᱟᱯᱟ ᱵᱟᱨᱮ ᱦᱚᱸ ᱱᱩᱭᱟᱜ ᱟᱺᱜᱤᱵᱷᱟᱨ ᱥᱮ ᱱᱩᱭᱟᱜ ᱜᱚᱡ ᱦᱚᱲᱢᱚ ᱦᱟᱛᱟᱣ ᱞᱟᱹᱜᱤᱫ ᱵᱟᱝ ᱠᱚ ᱨᱮᱵᱮᱱ ᱠᱟᱱᱟ᱾ ᱛᱟᱦᱞᱮ ᱪᱤᱞᱤ ᱜᱮ ᱱᱩᱭᱟᱜ ᱜᱚᱡ ᱦᱚᱲᱢᱚ ᱦᱟᱛᱟᱣ ᱞᱟᱹᱜᱤᱫ ᱵᱟᱝ ᱠᱚ ᱦᱤᱡᱩᱜ ᱠᱟᱱᱟ ᱥᱮ ᱵᱟᱝ ᱠᱚ ᱞᱟᱦᱟᱜ ᱠᱟᱱᱟ ᱟᱡ ᱨᱮᱱ ᱱᱤᱡᱮᱨ ᱦᱚᱲ᱾ ᱛᱟᱦᱞᱮ ᱱᱚᱰᱮ ᱜᱮᱵᱚᱱ ᱵᱩᱡᱷᱟᱹᱣ ᱫᱟᱲᱮᱭᱟᱜ ᱠᱟᱱᱟ, ᱥᱟᱱᱛᱟᱲ ᱥᱚᱢᱟᱡᱽ ᱠᱷᱚᱱ ᱪᱷᱟᱹᱛᱤᱠ ᱥᱚᱢᱟᱡᱽ ᱥᱮ ᱮᱴᱟᱜ ᱥᱚᱢᱟᱡᱽ ᱨᱮ ᱪᱟᱞᱟᱣ ᱞᱮᱱᱠᱷᱟᱱ ᱛᱤᱱᱟᱹᱜ ᱢᱟᱨᱟᱝ ᱦᱟᱨᱠᱮᱛ ᱥᱟᱦᱟᱣ ᱞᱟᱜᱟᱜᱼᱟ, ᱡᱟᱦᱟᱸ ᱫᱚ ᱦᱩᱭᱩᱜ ᱠᱟᱱᱟ ᱥᱚᱨᱚᱜᱽ ᱯᱩᱨᱤ ᱨᱮᱦᱚᱸ ᱟᱢ ᱥᱟᱱᱛᱤ ᱵᱟᱢ ᱧᱟᱢᱟ᱾ ᱡᱟᱦᱟᱸᱭ ᱵᱟᱹᱦᱩ ᱠᱩᱲᱤ ᱜᱤᱫᱽᱨᱟᱹᱣᱟᱜ ᱢᱟᱭᱟ ᱦᱤᱲᱤᱧ ᱠᱟᱛᱮ ᱮᱴᱟᱜ ᱡᱟᱹᱛᱤ ᱨᱮᱭ ᱡᱟᱶᱟᱭᱚᱜᱼᱟ, ᱮᱴᱟᱜ ᱦᱚᱲ ᱴᱷᱮᱱᱮ ᱡᱟᱶᱟᱭᱚᱜᱼᱟ, ᱩᱱᱤ ᱫᱚ ᱦᱚᱭᱛᱚ ᱱᱚᱝᱠᱟ ᱜᱮ ᱦᱟᱨᱠᱮᱛ ᱥᱟᱥᱮᱛ ᱥᱟᱦᱟᱣ ᱠᱟᱛᱮ ᱡᱤᱣᱤ ᱛᱟᱭ ᱱᱟᱥᱟᱣ ᱞᱟᱜᱟᱣ ᱮᱭᱟ᱾ ᱟᱨ ᱠᱟᱛᱷᱟ ᱦᱩᱭᱩᱜ ᱠᱟᱱᱟ ᱡᱮ ᱡᱟᱦᱟᱸᱭ ᱵᱟᱹᱦᱩ ᱠᱩᱲᱤ ᱦᱚᱭᱛᱚ ᱟᱡ ᱨᱮᱱ ᱱᱤᱡᱮᱨ ᱡᱟᱶᱟᱭ ᱥᱚᱸᱜᱮ ᱮᱴᱠᱮᱴᱚᱬᱮ ᱦᱩᱭᱩᱜ ᱠᱟᱱ ᱛᱟᱭᱟ, ᱢᱮᱱᱠᱷᱟᱱ ᱥᱚᱵ ᱫᱤᱱ ᱫᱚ ᱚᱱᱟ ᱮᱴᱠᱮᱴᱚᱬᱮ ᱵᱟᱝ ᱛᱟᱦᱮᱱᱟ᱾ ᱥᱮ ᱡᱟᱶᱟᱭ ᱚᱲᱟᱜ ᱨᱮ ᱦᱟᱨᱠᱮᱛ ᱥᱟᱥᱮᱛ ᱥᱟᱦᱟ ᱞᱟᱜᱟᱜ ᱠᱟᱱᱟ, ᱴᱟᱠᱟ ᱯᱚᱭᱥᱟ ᱠᱷᱟᱹᱛᱤᱨ ᱛᱮ, ᱡᱚᱢ ᱧᱩ ᱠᱷᱟᱹᱛᱤᱨ ᱛᱮ, ᱢᱮᱱᱠᱷᱟᱱ ᱥᱚᱵ ᱫᱤᱱ ᱫᱚ ᱚᱱᱟ ᱦᱟᱨᱠᱮᱛ ᱥᱟᱥᱮᱛ ᱵᱟᱝ ᱛᱟᱦᱮᱱᱟ᱾ ᱢᱤᱫ ᱫᱤᱱ ᱵᱟᱝ ᱢᱤᱫ ᱫᱤᱱ ᱟᱢ ᱥᱩᱠ ᱨᱮᱱᱟᱜ ᱰᱟᱦᱟᱨᱮᱢ ᱧᱮᱞ ᱧᱟᱢᱟ᱾ ᱢᱮᱱᱠᱷᱟᱱ ᱠᱤᱪᱷᱩ ᱵᱟᱹᱦᱩ ᱠᱩᱲᱤ ᱱᱚᱝᱠᱟ ᱦᱮᱱᱟᱜ ᱠᱚᱣᱟ, ᱡᱟᱦᱟᱸᱭ ᱫᱚ ᱚᱱᱟ ᱫᱤᱱ ᱵᱟᱭ ᱫᱷᱳᱨᱡᱚ ᱫᱟᱲᱮᱭᱟᱜᱼᱟ᱾ ᱠᱤᱪᱷᱩ ᱵᱟᱹᱦᱩ ᱠᱩᱲᱤ ᱱᱚᱝᱠᱟ ᱢᱮᱱᱟᱜ ᱠᱚᱣᱟ ᱡᱮ ᱡᱟᱶᱟᱭ ᱚᱲᱟᱜ ᱨᱮᱱᱟᱜ ᱦᱟᱨᱠᱮᱛ ᱥᱟᱥᱮᱛ ᱥᱮ ᱱᱤᱡᱮᱨ ᱡᱟᱶᱟᱭᱟᱜ ᱮᱴᱠᱮᱴᱚᱬᱮ ᱵᱟᱝ ᱠᱚ ᱵᱩᱡᱷᱟᱹᱣ ᱫᱟᱲᱮᱭᱟᱜᱼᱟ᱾ ᱠᱤᱪᱷᱩ ᱵᱟᱹᱦᱩ ᱠᱩᱲᱤ ᱫᱚ ᱱᱤᱝᱠᱟᱹ ᱦᱮᱱᱟᱜ ᱠᱚᱣᱟ ᱡᱮ ᱡᱟᱶᱟᱭ ᱠᱚᱲᱟᱣᱟᱜ ᱡᱩᱫᱤ ᱴᱟᱠᱟ ᱯᱚᱭᱥᱟ ᱫᱤᱠ ᱫᱤᱭᱮᱭ ᱫᱩᱨᱵᱚᱞ ᱜᱮᱭᱟᱭ, ᱥᱮ ᱚᱲᱟᱜ ᱫᱩᱣᱟᱹᱨ ᱫᱤᱠ ᱫᱤᱭᱮ ᱜᱮᱭ ᱫᱩᱨᱵᱚᱞ ᱜᱮᱭᱟᱭ, ᱥᱮ ᱡᱚᱢ ᱧᱩ ᱫᱤᱠ ᱫᱤᱭᱮ ᱦᱚᱸᱭ ᱫᱩᱨᱵᱚᱞ ᱜᱮᱭᱟᱭ, ᱢᱮᱱᱠᱷᱟᱱ ᱥᱟᱦᱟᱣ ᱥᱚᱠᱛᱤ ᱫᱚ ᱵᱟᱹᱱᱩᱜ ᱛᱟᱭᱟ, ᱯᱟᱥᱮᱡ ᱢᱤᱫ ᱫᱤᱱ ᱵᱟᱝ ᱢᱤᱫ ᱫᱤᱱ ᱟᱭᱟᱜ ᱚᱱᱟ ᱥᱩᱠ ᱨᱮᱱᱟᱜ ᱰᱟᱦᱟᱨᱮ ᱧᱮᱞ ᱧᱟᱢ ᱜᱮᱭᱟᱭ, ᱥᱮ ᱢᱤᱫ ᱫᱤᱱ ᱵᱟᱝ ᱢᱤᱫ ᱫᱤᱱ ᱴᱟᱠᱟ ᱯᱚᱭᱥᱟ ᱦᱟᱸᱜ ᱦᱩᱭᱩᱜ ᱜᱮ ᱛᱟᱹᱠᱤᱱᱟ᱾ ᱚᱱᱟ ᱫᱤᱱ ᱚᱯᱮᱠᱠᱷᱟ ᱨᱮᱫᱚ ᱵᱟᱭ ᱛᱟᱦᱮᱱᱟᱭ᱾ ᱱᱚᱝᱠᱟ ᱦᱩᱭᱩᱜ ᱛᱟᱭᱟ ᱪᱤᱱᱛᱟᱹ ᱡᱮ ᱱᱚᱰᱮ ᱦᱟᱨᱠᱮᱛ ᱥᱟᱥᱮᱛ ᱤᱧ ᱧᱟᱢ ᱮᱫᱟ, ᱴᱟᱠᱟ ᱯᱚᱭᱥᱟ ᱵᱟᱭ ᱧᱟᱢ ᱮᱫᱟ, ᱛᱟᱦᱞᱮ ᱛᱚᱠᱷᱚᱱ ᱫᱚ ᱩᱱᱤ ᱵᱟᱹᱦᱩ ᱠᱩᱲᱤ ᱫᱚ ᱡᱟᱹᱛ ᱫᱚ ᱦᱟᱸᱜ ᱵᱟᱭ ᱧᱮᱞᱟᱭ᱾ ᱛᱟᱛᱮ ᱢᱩᱥᱞᱟᱹᱭ ᱦᱩᱭᱩᱜ, ᱮᱴᱟᱜ ᱠᱟᱥᱴ ᱨᱮᱱ ᱡᱟᱹᱛᱤ ᱦᱩᱭᱩᱜ, ᱡᱟᱦᱟᱸᱭ ᱫᱤᱠᱩ ᱠᱚᱲᱟ ᱜᱮᱭ ᱦᱩᱭᱩᱜᱼᱟ, ᱩᱱᱤᱭᱟᱜ ᱴᱟᱠᱟ ᱡᱩᱫᱤ ᱟᱭᱟᱜ ᱛᱤᱨᱮ ᱦᱤᱡᱩᱜᱼᱟ, ᱮᱱᱠᱷᱟᱱ ᱛᱚᱠᱷᱚᱱ ᱫᱚ ᱩᱱᱤ ᱫᱚ ᱜᱤᱫᱽᱨᱟᱹᱣᱟᱜ ᱢᱟᱭᱟ ᱦᱚᱸᱭ ᱦᱤᱲᱤᱧᱟ ᱟᱨ ᱟᱡ ᱨᱮᱱ ᱡᱟᱶᱟᱭᱟᱜ ᱫᱩᱞᱟᱹᱲ ᱦᱚᱸᱭ ᱦᱤᱲᱤᱧᱟ, ᱡᱟᱶᱟᱭ ᱚᱲᱟᱜ ᱦᱚᱸᱭ ᱦᱤᱲᱤᱧᱟ᱾ ᱛᱚ ᱪᱚᱞᱚ ᱛᱚᱵᱮ ᱛᱮᱦᱮᱧᱟᱜ ᱵᱷᱤᱰᱤᱭᱳ ᱨᱮᱫᱚ ᱮᱱᱠᱟ ᱜᱮ᱾ ᱦᱤᱡᱩᱜ ᱛᱟᱵᱚᱱᱟᱹᱧ ᱱᱟᱣᱟ ᱱᱟᱣᱟ ᱵᱷᱤᱰᱤᱭᱳ ᱟᱛᱮ ᱟᱯᱮ ᱠᱚ ᱥᱟᱢᱟᱝ ᱨᱮ ᱟᱹᱰᱤ ᱞᱚᱜᱚᱱ ᱛᱮ᱾